ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱪᱚᱞᱚ, ᱛᱮᱦᱮᱧ ᱢᱤᱫᱴᱟᱝ ᱱᱟᱣᱟ ᱯᱷᱨᱮᱥ ᱵᱷᱤᱰᱤᱭᱳ ᱨᱮ ᱟᱯᱮ ᱠᱚ ᱡᱷᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱥᱴᱟᱨᱴ ᱞᱟᱹᱜᱤᱫ ᱵᱚᱱ ᱛᱮᱦᱮᱧᱟᱜ ᱢᱳᱴᱤᱵᱷᱮᱥᱚᱱᱟᱞ ᱵᱷᱤᱰᱤᱭᱳ᱾ ᱛᱚ ᱱᱚᱣᱟ ᱢᱳᱴᱤᱵᱷᱮᱥᱚᱱᱟᱞ ᱵᱷᱤᱰᱤᱭᱳ ᱫᱚ ᱩᱱᱠᱩ ᱠᱩᱲᱤ ᱦᱚᱯᱚᱱ ᱠᱚ ᱞᱟᱹᱜᱤᱫ, ᱡᱟᱦᱟᱸᱭ ᱠᱚᱨᱮᱱ ᱦᱟᱥᱵᱮᱱᱰ ᱠᱚᱠᱚ ᱧᱩᱭᱟᱠᱚ᱾ ᱟᱨ ᱚᱱᱟ ᱞᱟᱹᱜᱤᱫ ᱛᱮ ᱟᱠᱚ ᱟᱹᱰᱤ ᱡᱳᱨ ᱰᱤᱯᱨᱮᱥᱚᱱ ᱨᱮᱠᱚ ᱛᱟᱦᱮᱱᱟ, ᱟᱠᱚᱣᱟᱜ ᱥᱮᱞᱯᱷ ᱨᱮᱥᱯᱮᱠᱴ, ᱥᱮᱞᱯᱷ ᱢᱳᱴᱤᱵᱷᱮᱥᱚᱱ ᱯᱩᱨᱟᱹ ᱰᱟᱣᱩᱱ ᱠᱚᱜ ᱛᱟᱠᱚᱣᱟ᱾ ᱟᱨ ᱱᱚᱣᱟ ᱠᱟᱛᱷᱟ ᱫᱚ ᱤᱧ ᱥᱟᱞᱟᱜ ᱯᱩᱨᱟᱹ ᱤᱧᱟᱹᱜ ᱞᱟᱭᱤᱯᱷ ᱥᱟᱞᱟᱜ ᱨᱤᱞᱮᱴ ᱜᱮ᱾ ᱟᱨ ᱛᱮᱦᱮᱧ ᱱᱚᱣᱟ ᱠᱟᱛᱷᱟ ᱱᱚᱣᱟ ᱪᱤᱠᱟᱹ ᱱᱟᱦᱟᱜ ᱤᱧ ᱥᱚᱫᱚᱨᱮᱫ ᱛᱟᱵᱚᱱᱟ, ᱱᱚᱣᱟ ᱠᱟᱛᱷᱟ ᱱᱚᱣᱟ ᱞᱟᱹᱜᱤᱫ ᱤᱧ ᱩᱰᱩᱠᱮᱫ ᱛᱟᱵᱚᱱᱟ ᱠᱤ ᱛᱮᱦᱮᱧ ᱤᱧ ᱤᱧᱟᱹᱜ ᱠᱚᱢᱮᱱᱴ ᱵᱚᱠᱥ ᱠᱚᱧ ᱪᱮᱠᱮᱫ ᱛᱟᱦᱮᱱ, ᱟᱨ ᱟᱹᱰᱤᱜᱟᱱ ᱵᱷᱤᱭᱩᱣᱟᱨᱥ ᱠᱚᱯᱮ ᱵᱟᱲᱟᱭ ᱜᱮᱛᱤᱧᱟ ᱠᱤ ᱠᱚᱢᱮᱱᱴ ᱠᱚᱨᱮᱱᱟᱜ ᱤᱧ ᱡᱟᱹᱥᱛᱤ ᱨᱤᱯᱞᱟᱭ ᱵᱟᱹᱧ ᱮᱢᱟ, ᱪᱮᱫᱟᱜ ᱥᱮ ᱤᱧ ᱴᱷᱮᱱ ᱥᱚᱢᱚᱭ ᱨᱮᱱᱟᱜ ᱚᱵᱷᱟᱵᱽ ᱛᱟᱦᱮᱱᱟ᱾ ᱟᱨ ᱛᱮᱦᱮᱧ ᱚᱱᱠᱟᱜᱮ ᱢᱤᱫᱴᱟᱝ ᱠᱚᱢᱮᱱᱴ ᱤᱧ ᱧᱮᱞ ᱠᱮᱜᱼᱟ, ᱡᱟᱦᱟᱸ ᱠᱤ ᱦᱩᱭ ᱠᱚᱜᱼᱟᱭ ᱩᱱᱤ ᱫᱚ ᱟᱞᱮ ᱟᱥᱮ ᱯᱟᱥᱮ ᱨᱤᱱᱤᱡ ᱦᱚᱲ ᱠᱚᱭ ᱦᱩᱭ ᱠᱚᱜᱼᱟᱭ ᱠᱤ ᱠᱟᱹᱴᱤᱡ ᱱᱤᱝᱠᱟᱹᱱ ᱦᱚᱲᱮ ᱦᱩᱭ ᱠᱚᱜᱼᱟᱭ ᱡᱟᱦᱟᱸᱭ ᱠᱤ ᱤᱧᱤᱡ ᱦᱟᱥᱵᱮᱱᱰ ᱜᱮ ᱵᱟᱰᱟᱭ ᱠᱟᱫᱮᱭᱟᱭ᱾ ᱛᱚ ᱪᱚᱞᱚ, ᱟᱨ ᱢᱟᱲᱟᱝ ᱨᱮᱦᱚᱸᱧ ᱞᱟᱹᱭ ᱟᱠᱟᱫ ᱯᱮ ᱜᱮᱭᱟ, ᱤᱧᱟᱹᱜ ᱟᱹᱰᱤᱜᱟᱱ ᱥᱚᱨᱴᱥ ᱵᱷᱤᱰᱤᱭᱳ ᱠᱚᱨᱮ ᱦᱚᱸᱯᱮ ᱵᱟᱰᱟᱭ ᱠᱟᱜ ᱜᱮᱭᱟ, ᱟᱨ ᱞᱚᱝ ᱵᱷᱤᱰᱤᱭᱳ ᱨᱮᱦᱚᱸ ᱛᱷᱚᱲᱟ ᱵᱚᱦᱩᱛ ᱦᱤᱱᱴᱥ ᱠᱚᱧ ᱮᱢ ᱟᱠᱟᱫ ᱜᱮᱭᱟ ᱠᱤ ᱤᱧᱤᱡ ᱦᱟᱥᱵᱮᱱᱰ ᱫᱚᱭ ᱧᱩᱭ ᱜᱮᱭᱟ ᱢᱮᱱᱛᱮ᱾ ᱛᱚ ᱚᱱᱟ ᱪᱤᱠᱟᱹ ᱱᱚᱣᱟ ᱵᱷᱤᱰᱤᱭᱳ ᱫᱚ ᱱᱟᱦᱟᱜ ᱤᱧ ᱞᱟᱹᱭᱮᱜᱼᱟ ᱠᱤ ᱡᱟᱦᱟᱸᱭ ᱠᱚᱠᱚ ᱧᱩᱭᱟᱠᱚ, ᱡᱟᱦᱟᱸᱭ ᱠᱚᱨᱮᱱ ᱦᱟᱥᱵᱮᱱᱰ ᱠᱚ, ᱩᱱᱠᱩ ᱤᱫᱤᱭᱟᱛᱮ, ᱩᱱᱠᱩ ᱠᱚ ᱢᱳᱴᱤᱵᱷᱮᱴ ᱞᱟᱹᱜᱤᱫ ᱜᱮ ᱱᱟᱦᱟᱜ ᱱᱚᱣᱟ ᱫᱚ ᱵᱮᱱᱟᱣ ᱦᱩᱭ ᱠᱟᱱᱟ᱾ ᱛᱚ ᱡᱟᱦᱟᱸ ᱛᱤᱱᱟᱹᱜ ᱚᱱᱟ ᱠᱚᱢᱮᱱᱴ ᱨᱤᱧ ᱧᱮᱞ ᱠᱮᱜᱼᱟ, ᱚᱱᱟ ᱦᱤᱥᱟᱹᱵ ᱛᱮ ᱩᱱᱤ ᱦᱚᱲᱟᱜ ᱛᱷᱤᱝᱠᱤᱝ ᱢᱟ ᱢᱤᱫ ᱦᱚᱲᱟᱜ ᱚᱞ ᱠᱷᱚᱱ ᱜᱮ ᱢᱤᱫ ᱦᱚᱲᱟᱜ ᱛᱷᱤᱝᱠᱤᱝ ᱠᱤ ᱢᱤᱫ ᱦᱚᱲᱟᱜ ᱨᱚᱲ ᱠᱷᱚᱱ ᱜᱮ ᱢᱤᱫ ᱦᱚᱲᱟᱜ ᱛᱷᱤᱝᱠᱤᱝ ᱵᱟᱨᱮ ᱛᱮᱫᱚ ᱯᱩᱨᱟᱹᱢ ᱵᱟᱲᱟᱭ ᱫᱟᱲᱮᱭᱟᱜᱼᱟ᱾ ᱛᱚ ᱩᱱᱤ ᱦᱚᱲᱟᱜ ᱛᱷᱤᱝᱠᱤᱝ ᱦᱤᱥᱟᱹᱵ ᱛᱮᱫᱚ ᱠᱤ ᱤᱧ ᱤᱭᱩᱴᱩᱵᱽ ᱨᱮ ᱦᱮᱡ ᱠᱟᱛᱮ ᱢᱳᱴᱤᱵᱷᱮᱥᱚᱱᱟᱞ ᱵᱷᱤᱰᱤᱭᱳᱧ ᱵᱮᱱᱟᱣᱮᱫᱼᱟ ᱟᱨ ᱦᱟᱥᱵᱮᱱᱰ ᱛᱤᱧ ᱫᱚᱭ ᱧᱩᱭᱮᱫᱼᱟᱭ, ᱦᱮᱸ ᱥᱮ? ᱛᱚ ᱟᱡᱟᱜ ᱛᱷᱤᱝᱠᱤᱝ ᱦᱤᱥᱟᱹᱵ ᱛᱮ ᱡᱩᱫᱤ ᱤᱧᱤᱡ ᱦᱟᱥᱵᱮᱱᱰ ᱮ ᱧᱩᱭᱮᱫᱼᱟᱭ, ᱤᱱᱟᱹ ᱠᱷᱟᱱ ᱫᱚ ᱤᱧ ᱫᱚ ᱱᱚᱣᱟ ᱢᱳᱴᱤᱵᱷᱮᱥᱚᱱᱟᱞ ᱥᱯᱤᱠᱚᱨ ᱠᱚ, ᱦᱮᱸ ᱥᱮ, ᱚᱱᱟ ᱠᱚ ᱵᱮᱱᱟᱜ ᱨᱮᱱᱟᱜ ᱠᱳᱱᱳᱥᱤ, ᱢᱟᱱᱮ ᱪᱮᱫ ᱠᱚ ᱞᱟᱹᱭ ᱥᱮ, ᱜᱩᱬᱚᱵᱚᱛᱛᱟ ᱠᱤ ᱢᱤᱫᱴᱟᱝ ᱡᱳᱜᱽᱜᱚᱛᱟ ᱜᱮ ᱵᱟᱹᱪᱩᱜ ᱛᱤᱧᱟᱹ, ᱪᱮᱫᱟᱜ ᱥᱮ ᱤᱧᱤᱡ ᱦᱟᱥᱵᱮᱱᱰ ᱮ ᱧᱩᱭᱟ᱾ ᱛᱚ ᱱᱚᱰᱮ ᱩᱱᱤ ᱦᱚᱲ ᱠᱞᱟᱨᱤᱯᱷᱟᱭ ᱞᱟᱹᱜᱤᱫ ᱞᱟᱹᱭ ᱦᱩᱭᱩᱜ ᱠᱟᱱᱟ ᱠᱤ ᱧᱮᱞ ᱢᱮ, ᱟᱹᱞᱤᱧᱟᱜ ᱥᱟᱹᱜᱟᱹᱭ ᱫᱚ ᱵᱟᱯᱞᱟ ᱛᱮ ᱡᱟᱭᱡᱩᱜᱽ ᱞᱟᱹᱜᱤᱫ ᱡᱤᱭᱟᱹᱲ ᱠᱟᱱᱟᱞᱤᱧ, ᱢᱟᱱᱮ ᱟᱡᱟᱜ ᱞᱟᱭᱤᱯᱷ ᱨᱮ ᱦᱩᱭ ᱦᱚᱪᱚᱱᱤᱡ ᱠᱤ ᱤᱧᱟᱹᱜ ᱞᱟᱭᱤᱯᱷ ᱨᱮ, ᱟᱹᱞᱤᱧ ᱫᱚ ᱛᱟᱭᱚᱢ ᱛᱮᱞᱤᱧ ᱡᱚᱲᱟᱣ ᱟᱠᱟᱱᱟ᱾ ᱟᱹᱞᱤᱧᱟᱜ ᱡᱟᱦᱟᱸ ᱵᱮᱠᱛᱤᱛᱛᱚ ᱠᱟᱱᱟ, ᱟᱹᱞᱤᱧᱟᱜ ᱡᱟᱦᱟᱸ ᱛᱷᱤᱝᱠᱤᱝ ᱤᱭᱟᱹ ᱠᱟᱱᱟ, ᱚᱱᱟ ᱠᱚᱫᱚ ᱢᱟᱲᱟᱝ ᱨᱮ᱾ ᱢᱟᱲᱟᱝ ᱨᱮᱱᱟᱜ ᱠᱟᱱᱟ, ᱢᱟᱱᱮ ᱡᱟᱦᱟᱸ ᱪᱟᱭᱤᱞᱰᱦᱩᱰ ᱠᱷᱚᱱᱟᱜ ᱟᱵᱚ ᱵᱚᱱ ᱦᱟᱨᱟ ᱵᱩᱨᱩᱜ ᱟᱵᱚᱱ, ᱩᱱᱟᱹᱜ ᱥᱚᱢᱚᱭ ᱜᱮ ᱟᱵᱚ ᱥᱟᱢᱟᱡᱤᱠ ᱥᱛᱷᱤᱛᱤ ᱡᱟᱦᱟᱸ ᱞᱮᱠᱟ ᱵᱚᱱ ᱛᱟᱦᱮᱱᱟᱵᱚᱱ, ᱟᱵᱚᱨᱮᱱ ᱡᱚᱴᱟᱣ ᱠᱚᱨᱮᱱᱟᱜ ᱯᱨᱚᱵᱷᱟᱵᱽ ᱦᱩᱭ ᱦᱚᱪᱚᱱᱤᱡ, ᱟᱵᱚᱱᱟᱜ ᱯᱟᱨᱤᱵᱟᱨᱤᱠ ᱯᱨᱚᱵᱷᱟᱵᱽ ᱦᱩᱭ ᱦᱚᱪᱚᱱᱤᱡ, ᱟᱵᱚᱱᱟᱜ ᱮᱡᱩᱠᱮᱥᱚᱱᱟᱞ ᱯᱨᱚᱵᱷᱟᱵᱽ ᱦᱩᱭ ᱦᱚᱪᱚᱱᱤᱡ, ᱚᱱᱟ ᱠᱚᱨᱮᱱᱟᱜ ᱯᱨᱚᱵᱷᱟᱵᱽ ᱛᱮᱜᱮ ᱢᱤᱫᱴᱟᱝ ᱵᱮᱠᱛᱤᱛᱛᱚ ᱵᱚᱱ ᱵᱮᱱᱟᱣ ᱛᱟᱵᱚᱱᱟ᱾ ᱟᱨ ᱚᱱᱟ ᱥᱟᱞᱟᱜ ᱫᱚ ᱢᱮᱨᱮᱡᱽ ᱨᱮᱱᱟᱜ ᱫᱚ ᱪᱮᱫ ᱦᱚᱸ ᱠᱟᱱᱮᱠᱥᱚᱱ ᱜᱮ ᱵᱟᱹᱪᱩᱜ ᱟᱱᱟ᱾ ᱠᱤ ᱤᱧᱟᱹᱜ ᱵᱮᱠᱛᱤᱛᱛᱚ ᱡᱟᱦᱟᱸ ᱞᱮᱠᱟ ᱦᱩᱭ ᱠᱚᱜᱼᱟ, ᱤᱧᱤᱡ ᱦᱟᱥᱵᱮᱱᱰᱟᱜ ᱵᱮᱠᱛᱤᱛᱛᱚ ᱚᱱᱠᱟ ᱦᱩᱭ ᱠᱚᱜᱼᱟ, ᱵᱟᱝ ᱤᱧᱤᱡ ᱦᱟᱥᱵᱮᱱᱰᱟᱜ ᱡᱟᱦᱟᱸ ᱞᱮᱠᱟ ᱵᱮᱠᱛᱤᱛᱛᱚ, ᱤᱧᱟᱹᱜ ᱵᱮᱠᱛᱤᱛᱛᱚ ᱚᱱᱠᱟ ᱦᱩᱭ ᱠᱚᱜᱼᱟ᱾ ᱛᱚ ᱱᱚᱣᱟ ᱢᱟ ᱥᱚᱝᱡᱳᱜᱽ ᱠᱟᱱᱟ ᱠᱤ ᱟᱡ ᱮ ᱧᱩᱭᱟ, ᱤᱧ ᱵᱟᱹᱧ ᱧᱩᱭᱟ, ᱵᱟᱝᱠᱷᱟᱱ ᱤᱧ ᱢᱳᱴᱤᱵᱷᱮᱥᱚᱱᱟᱞ ᱥᱯᱤᱠᱚᱨ ᱠᱟᱹᱱᱟᱹᱧ, ᱤᱧ ᱦᱚᱲ ᱢᱳᱴᱤᱵᱷᱮᱴ ᱫᱟᱲᱮᱭᱟᱠᱚᱣᱟᱹᱧ, ᱚᱱᱟ ᱠᱳᱣᱟᱞᱤᱴᱤ, ᱚᱱᱟ ᱠᱮᱯᱟᱥᱤᱴᱤ ᱤᱧ ᱵᱷᱤᱛᱨᱤ ᱨᱮ ᱢᱮᱱᱟᱜᱼᱟ, ᱤᱧᱤᱧ ᱵᱟᱲᱟᱭᱟ᱾ ᱛᱚ ᱚᱱᱟ ᱪᱤᱠᱟᱹ ᱤᱧ ᱢᱳᱴᱤᱵᱷᱮᱥᱚᱱᱟᱞ ᱥᱯᱤᱠᱚᱨ ᱵᱮᱱᱟᱣ ᱥᱟᱱᱟᱧ ᱠᱟᱱᱟ᱾ ᱟᱨ ᱡᱟᱦᱟᱸᱭ ᱢᱤᱫᱴᱟᱝ ᱱᱟᱥᱟ ᱨᱮ ᱮᱰᱤᱠᱴ ᱠᱟᱱᱟᱭ, ᱦᱮᱸ ᱥᱮ, ᱪᱚᱞᱚ ᱤᱧ ᱢᱮᱨᱮᱡᱽ ᱯᱚᱨᱮᱧ ᱵᱟᱲᱟᱭ ᱠᱮᱜᱼᱟ ᱤᱧᱤᱡ ᱦᱟᱥᱵᱮᱱᱰ ᱧᱩᱭ ᱜᱮᱭᱟᱭ, ᱛᱟᱨ ᱢᱮᱱᱛᱮ ᱵᱚᱦᱚᱜ ᱤᱧ ᱛᱟᱹᱯᱤᱧᱚᱜᱼᱟ ᱟᱨ ᱤᱧᱟᱹᱜ ᱵᱷᱟᱜᱽᱭᱚᱧ ᱫᱳᱥᱟ ᱟᱨ ᱤᱧᱤᱡ ᱦᱟᱥᱵᱮᱱᱰ ᱤᱧ ᱠᱚᱭᱚᱜ ᱟᱛᱮ ᱡᱤᱣᱤᱧ ᱠᱷᱟᱸᱰᱟᱣ ᱜᱤᱰᱤ ᱠᱟᱜᱼᱟ ᱠᱤ ᱦᱮᱸ ᱧᱩᱭᱮᱫ ᱛᱤᱧᱟᱹ, ᱤᱧᱟᱹᱜ ᱢᱟ ᱵᱚᱨᱵᱟᱫ ᱮᱱᱟ, ᱤᱧᱟᱹᱜ ᱞᱟᱭᱤᱯᱷ ᱢᱟ ᱵᱮᱠᱟᱨ ᱮᱱᱟ, ᱤᱧᱟᱹᱜ ᱢᱟ ᱡᱷᱚᱛᱚᱱᱟᱜ ᱪᱟᱵᱟᱭᱮᱱᱟ, ᱚᱱᱠᱟᱧ ᱩᱭᱦᱟᱹᱨ ᱟᱛᱮ ᱢᱤᱫᱴᱟᱝ ᱚᱲᱟᱜ ᱠᱚᱪᱟᱨᱤᱧ ᱫᱩᱲᱩᱵ ᱫᱚᱦᱚᱜᱼᱟ᱾ ᱚᱱᱠᱟ ᱴᱟᱭᱤᱯ ᱠᱟᱛᱷᱟ ᱠᱟᱱᱟ ᱱᱚᱣᱟ ᱫᱚ᱾ ᱪᱚᱞᱚ, ᱤᱧ ᱵᱷᱤᱛᱤᱨ ᱨᱮ ᱤᱧᱤᱧ ᱞᱟᱹᱭ ᱠᱮᱜᱼᱟ ᱮᱱᱟᱝ ᱨᱮᱜᱮ ᱠᱤ ᱦᱚᱲ ᱢᱳᱴᱤᱵᱷᱮᱴ ᱨᱮᱱᱟᱜ ᱠᱳᱣᱟᱞᱤᱴᱤ ᱤᱧ ᱵᱷᱤᱛᱤᱨ ᱨᱮ ᱢᱮᱱᱟᱜᱼᱟ, ᱤᱧᱤᱧ ᱢᱳᱴᱤᱵᱷᱮᱴ ᱫᱟᱲᱮᱭᱟᱠᱚᱣᱟ ᱦᱚᱲ, ᱡᱟᱦᱟᱸᱭ ᱰᱤᱯᱨᱮᱥ ᱨᱮ ᱢᱮᱱᱟᱜ ᱠᱚᱣᱟ ᱩᱱᱠᱩᱧ ᱦᱤᱞ ᱫᱟᱲᱮᱭᱟᱠᱚᱣᱟ᱾ ᱟᱨ ᱪᱮᱫᱟᱜ ᱥᱮ ᱤᱧ ᱚᱱᱟ ᱯᱨᱚᱥᱮᱥ ᱛᱤᱧ ᱪᱟᱞᱟᱣ ᱠᱟᱱᱟ ᱟᱨ ᱱᱤᱡᱮ ᱠᱮ ᱱᱤᱡᱮ ᱛᱤᱧ ᱦᱤᱞ ᱠᱟᱱᱟ᱾ ᱦᱤᱞ ᱠᱟᱹᱱᱟᱹᱧ ᱢᱟᱱᱮ ᱱᱤᱡᱮ ᱠᱮ ᱚᱱᱟ ᱰᱤᱯᱨᱮᱥᱚᱱ ᱠᱷᱚᱱᱟᱜ ᱤᱧ ᱩᱰᱩᱠ ᱠᱟᱱᱟ᱾ ᱡᱟᱦᱟᱸᱭ ᱜᱮ ᱢᱤᱫᱴᱟᱝ ᱠᱩᱲᱤ ᱦᱚᱯᱚᱱ ᱡᱩᱫᱤ ᱟᱡᱟᱜ ᱞᱟᱭᱤᱯᱷ ᱨᱮ ᱧᱩᱭᱤᱡ ᱦᱟᱥᱵᱮᱱᱰ ᱮ ᱧᱟᱢ ᱠᱮᱫᱮᱭᱟᱭ, ᱤᱱᱟᱹ ᱠᱷᱟᱱ ᱫᱚ ᱩᱱᱤ ᱫᱚ ᱢᱮᱱᱴᱟᱞᱤ ᱟᱹᱰᱤ ᱡᱳᱨᱮ ᱰᱤᱯᱨᱮᱥᱚᱜᱼᱟ᱾ ᱢᱮᱱᱴᱟᱞᱤ ᱟᱹᱰᱤ ᱡᱳᱨᱮ ᱰᱤᱯᱨᱮᱥᱚᱜᱼᱟᱭ᱾ ᱟᱹᱰᱤᱜᱟᱱ ᱠᱩᱲᱤ ᱦᱚᱯᱚᱱ ᱡᱟᱶᱟᱭ ᱚᱲᱟᱜ ᱵᱟᱹᱜᱤᱭᱟᱛᱮ ᱠᱚ ᱧᱤᱨᱩᱜ ᱟᱠᱚ᱾ ᱵᱟᱴ ᱤᱧᱤᱧ ᱢᱚᱱᱮ ᱴᱷᱤᱠ ᱠᱟᱜᱼᱟ ᱠᱤ ᱤᱧᱤᱡ ᱦᱟᱥᱵᱮᱱᱰ ᱜᱮᱥᱮ ᱧᱩᱭᱟ, ᱤᱧ ᱢᱟ ᱵᱟᱹᱧ ᱧᱩᱭᱟ᱾ ᱛᱚ ᱥᱚᱢᱚᱭ ᱞᱟᱜᱟᱜᱼᱟ ᱠᱤᱱᱛᱩ ᱵᱚᱫᱚᱞ ᱞᱟᱹᱜᱤᱫ ᱦᱚᱲ ᱜᱮ᱾ ᱛᱚ ᱩᱱᱤ ᱦᱚᱲ ᱵᱚᱫᱚᱞ ᱥᱟᱶᱛᱮ ᱤᱧ ᱱᱤᱡᱮᱨ ᱞᱟᱹᱜᱤᱫ ᱥᱴᱟᱱᱰ ᱦᱚᱧ ᱦᱟᱛᱟᱣ ᱢᱟ, ᱡᱮᱢᱚᱱ ᱤᱱ ᱯᱷᱤᱭᱩᱪᱟᱨ ᱡᱟᱦᱟᱱᱟᱜ ᱵᱤᱴᱤ ᱤᱫᱤᱭᱟᱛᱮ, ᱵᱤᱴᱤ ᱞᱟᱹᱜᱤᱫ ᱛᱮ ᱤᱧ ᱠᱚᱨᱟᱣ ᱯᱟᱲᱟᱣᱤᱧ ᱠᱷᱟᱱ ᱤᱧ ᱟᱞᱚᱧ ᱵᱚᱛᱚᱨᱚᱜ ᱢᱟ ᱠᱤ ᱦᱮᱸ ᱡᱩᱫᱤ ᱮᱡᱩᱠᱮᱥᱚᱱᱟᱞ ᱤᱭᱟᱹᱨᱮ, ᱞᱟᱭᱤᱱ ᱨᱮᱧ ᱤᱫᱤ ᱠᱟᱫᱮᱭᱟ᱾ ᱟᱨ ᱢᱚᱱᱤ ᱯᱷᱚᱱᱤ ᱠᱚᱨᱮᱱᱟᱜ ᱯᱨᱚᱵᱞᱮᱢ ᱦᱟᱱᱟ ᱱᱟᱣᱟ ᱡᱩᱫᱤ ᱦᱩᱭ ᱜᱚᱫ ᱮᱱᱟ, ᱤᱧ ᱟᱞᱚᱧ ᱫᱷᱟᱫᱚᱥ ᱜᱚᱫᱚᱜ ᱢᱟ, ᱪᱮᱫ ᱤᱧ ᱪᱤᱠᱟᱹᱭᱟ, ᱫᱩᱱᱤᱭᱟᱹ ᱚᱱᱫᱷᱟᱨ ᱜᱤᱧ ᱧᱮᱞ ᱜᱚᱫ ᱢᱟ, ᱚᱱᱠᱟ ᱵᱟᱝᱟ᱾ ᱠᱤ ᱪᱟᱸᱫᱚ ᱵᱚᱸᱜᱟ ᱡᱷᱚᱛᱚ ᱦᱚᱲᱮ ᱵᱮᱱᱟᱣ ᱟᱠᱟᱫ ᱵᱚᱱᱟ, ᱡᱷᱚᱛᱚ ᱦᱚᱲ ᱥᱯᱮᱥᱟᱞ ᱠᱳᱣᱟᱞᱤᱴᱤ ᱮᱢ ᱟᱠᱟᱫ ᱵᱚᱱᱟ, ᱟᱨ ᱡᱷᱚᱛᱚ ᱥᱤᱪᱩᱭᱮᱥᱚᱱ ᱦᱮᱱᱰᱮᱞ ᱨᱮᱱᱟᱜ ᱥᱚᱠᱛᱤ ᱦᱚᱸᱭ ᱮᱢ ᱟᱠᱟᱫ ᱵᱚᱱᱟ᱾ ᱛᱚ ᱚᱱᱟ ᱪᱮᱫ ᱞᱮᱠᱟᱛᱮ ᱟᱢᱮᱢ ᱦᱮᱱᱰᱮᱞᱟ, ᱚᱱᱟ ᱫᱚ ᱟᱢ ᱪᱮᱛᱟᱱ ᱨᱮ ᱰᱤᱯᱮᱱᱰ ᱟᱭ᱾ ᱟᱨ ᱛᱮᱦᱮᱧ ᱱᱚᱣᱟ ᱴᱚᱯᱤᱠ ᱤᱫᱤᱭᱟᱛᱮ ᱱᱚᱣᱟ ᱠᱷᱟᱹᱛᱤᱨ ᱵᱷᱤᱰᱤᱭᱳᱧ ᱵᱮᱱᱟᱣᱮᱫᱼᱟ ᱡᱮ ᱤᱧ ᱫᱚ ᱩᱠᱩ ᱠᱩᱢᱵᱽᱲᱩ ᱫᱚ ᱵᱟᱹᱧ ᱫᱚᱦᱚᱭᱮᱫᱼᱟ ᱠᱤ ᱤᱧᱤᱡ ᱦᱟᱥᱵᱮᱱᱰ ᱧᱩᱭᱟᱭ ᱢᱮᱱᱛᱮ᱾ ᱡᱚᱛᱚ ᱦᱚᱲ ᱠᱚ ᱵᱟᱰᱟᱭ ᱦᱚᱪᱚᱱᱤᱡ ᱤᱧᱤᱡ ᱦᱟᱥᱵᱮᱱᱰ ᱧᱩᱭ ᱜᱮᱭᱟᱭ ᱢᱮᱱᱛᱮ᱾ ᱵᱟᱴ ᱱᱤᱱᱟᱹᱜ ᱵᱮᱥ ᱠᱳᱣᱟᱞᱤᱴᱤ ᱟᱡ ᱵᱷᱤᱛᱨᱤ ᱨᱮ ᱢᱮᱱᱟᱜᱼᱟ ᱠᱤ ᱟᱹᱞᱤᱧ ᱵᱷᱤᱛᱨᱤ ᱨᱮ ᱛᱤᱥ ᱦᱚᱸ ᱛᱟᱯᱟᱢ ᱠᱷᱟᱹᱯᱟᱹᱨᱤᱭᱟᱹ ᱵᱟᱭ ᱦᱩᱭ ᱠᱟᱱᱟ᱾ ᱟᱨ ᱢᱤᱫᱴᱟᱝ ᱡᱤᱱᱤᱥ ᱫᱚ ᱮᱰᱤᱠᱴ ᱦᱩᱭ ᱠᱚᱜ ᱦᱚᱲ ᱫᱚ, ᱩᱱᱤ ᱫᱚ ᱵᱚᱫᱚᱞ ᱞᱟᱹᱜᱤᱫ ᱛᱮᱫᱚ ᱟᱹᱰᱤᱜᱟᱱ ᱴᱟᱭᱤᱢ ᱞᱟᱜᱟᱜᱼᱟ᱾ ᱛᱚ ᱪᱚᱞᱚ, ᱛᱮᱦᱮᱧ ᱤᱧ ᱥᱚᱫᱚᱨ ᱠᱮᱜᱼᱟ ᱤᱧᱤᱡ ᱦᱟᱥᱵᱮᱱᱰ ᱧᱩᱭ ᱜᱮᱭᱟ ᱢᱮᱱᱛᱮ᱾ ᱟᱨ ᱚᱱᱟ ᱥᱟᱞᱟᱜ ᱫᱚ ᱢᱳᱴᱤᱵᱷᱮᱥᱚᱱᱟᱞ ᱥᱯᱤᱠᱟᱨ ᱵᱮᱱᱟᱜ ᱨᱮᱱᱟᱜ ᱫᱚ ᱪᱮᱫ ᱦᱚᱸ ᱨᱤᱞᱮᱥᱚᱱ ᱫᱚ ᱵᱟᱹᱪᱩᱜ ᱟᱱᱟ᱾ ᱡᱩᱫᱤ ᱤᱧ ᱢᱤᱫᱴᱟᱝ ᱢᱚᱱᱮ ᱡᱤᱣᱤ ᱠᱟᱹᱦᱤᱥ ᱟᱠᱟᱱ ᱦᱚᱲ ᱡᱩᱫᱤ ᱤᱧᱟᱹᱜ ᱨᱚᱲ ᱛᱤᱧ ᱢᱳᱴᱤᱵᱷᱮᱴ ᱫᱟᱲᱮᱭᱟᱭ ᱠᱟᱱᱟ, ᱟᱡᱟᱜ ᱞᱟᱭᱤᱯᱷ ᱨᱮ ᱟᱨᱦᱚᱸ ᱟᱡᱟᱜ ᱚᱱᱟ ᱴᱨᱟᱠ ᱛᱮᱜᱮᱧ ᱟᱹᱜᱩ ᱨᱩᱣᱟᱹᱲ ᱫᱟᱲᱮᱭᱟᱭ ᱠᱟᱱᱟ, ᱱᱚᱨᱢᱟᱞ ᱞᱟᱭᱤᱯᱷ ᱛᱤᱧ ᱟᱹᱜᱩ ᱫᱟᱲᱮᱭᱟᱭ ᱠᱟᱱᱟ, ᱛᱚᱠᱷᱟᱱ ᱫᱚ ᱤᱧᱟᱹᱜ ᱚᱱᱟ ᱫᱚ ᱠᱳᱣᱟᱞᱤᱴᱤ ᱠᱟᱱᱟ ᱪᱮ᱾ ᱪᱟᱸᱫᱚ ᱵᱚᱸᱜᱟ ᱡᱟᱦᱟᱸ ᱡᱩᱫᱤ ᱢᱤᱫᱴᱟᱝ ᱫᱟᱱ ᱛᱮ ᱮᱢ ᱟᱠᱟᱫ ᱢᱮᱭᱟ, ᱚᱱᱟ ᱵᱤᱞᱰ ᱨᱮᱱᱟᱜ ᱫᱟᱭᱤᱛᱛᱚ ᱟᱢᱟᱜ ᱠᱟᱱᱟ᱾ ᱢᱤᱫᱴᱟᱝ ᱤᱛᱟᱹ ᱡᱩᱫᱤ ᱟᱢ ᱴᱷᱮᱱ ᱢᱮᱱᱟᱜᱼᱟ, ᱚᱱᱟ ᱡᱩᱫᱤ ᱟᱢ ᱪᱟᱥ, ᱢᱟᱱᱮ ᱥᱤᱭᱟᱛᱮ ᱚᱱᱟ ᱡᱩᱫᱤ ᱵᱟᱢ ᱮᱨᱟ, ᱚᱱᱟᱨᱮ ᱡᱩᱫᱤ ᱫᱟᱜ ᱠᱚ ᱥᱤᱛᱩᱝ ᱠᱚ ᱵᱟᱭ ᱧᱟᱢᱟ, ᱤᱱᱟᱹᱠᱷᱟᱱ ᱚᱱᱟ ᱵᱟᱭ ᱫᱟᱨᱮᱜᱼᱟ᱾ ᱢᱤᱫ ᱵᱚᱨᱥᱚ ᱯᱚᱨᱮ ᱚᱱᱟ ᱤᱛᱟᱹ ᱨᱮᱱᱟᱜ ᱪᱮᱫ ᱢᱩᱞᱡᱚ ᱜᱮ ᱵᱟᱭ ᱛᱟᱦᱮᱱᱟ᱾ ᱟᱨ ᱱᱤᱡᱮ ᱢᱤᱫ ᱦᱚᱲ ᱡᱮᱛᱮ ᱵᱮᱲᱮ ᱢᱤᱫ ᱦᱚᱲ ᱰᱤᱯᱨᱮᱥᱚᱱ ᱠᱷᱚᱱᱟᱜ ᱩᱰᱩᱠ ᱠᱚᱜᱼᱟᱭ ᱥᱮ, ᱩᱱᱤᱜᱮ ᱴᱷᱤᱠᱮ ᱵᱩᱡᱷᱟᱹᱣ ᱫᱟᱲᱮᱭᱟᱜᱼᱟᱭ ᱠᱤ ᱟᱨ ᱢᱤᱫ ᱦᱚᱲᱟᱜ ᱞᱟᱭᱤᱯᱷ ᱨᱮ ᱪᱮᱫ ᱪᱟᱹᱞᱩ ᱟᱠᱟᱱᱟ ᱟᱨ ᱩᱱᱤ ᱰᱤᱯᱨᱮᱥᱚᱱ ᱨᱮ ᱛᱟᱦᱮᱸ ᱞᱮᱱᱠᱷᱟᱱ ᱪᱮᱫ ᱞᱮᱠᱟ ᱵᱩᱡᱷᱟᱹᱜᱼᱟ ᱢᱮᱱᱛᱮ᱾ ᱛᱚ ᱚᱱᱟ ᱦᱤᱥᱟᱹᱵ ᱛᱮ ᱤᱧᱤᱧ ᱵᱷᱟᱹᱵᱤ ᱠᱮᱜᱼᱟ ᱠᱤ ᱢᱳᱴᱤᱵᱷᱮᱥᱚᱱᱟᱞ ᱞᱟᱭᱤᱱ ᱜᱮ ᱡᱷᱚᱛᱚ ᱠᱷᱚᱱᱟᱜ ᱵᱮᱥᱴ ᱞᱟᱭᱤᱱ ᱠᱟᱱᱟ᱾ ᱟᱨ ᱱᱚᱣᱟ ᱫᱩᱱᱤᱭᱟᱹ ᱨᱮ ᱱᱩᱱᱟᱹᱜ ᱯᱨᱚᱠᱟᱨ ᱦᱚᱲ ᱢᱮᱱᱟᱜ ᱠᱚᱣᱟ, ᱡᱷᱚᱛᱚ ᱦᱚᱲᱟᱜ ᱢᱟᱱᱮ ᱢᱚᱱᱮ ᱡᱤᱣᱤ ᱨᱮᱱᱟᱜ ᱠᱟᱛᱷᱟᱢ ᱵᱩᱡᱷᱟᱹᱣ ᱧᱟᱢ ᱫᱟᱲᱮᱭᱟᱜ ᱜᱮᱭᱟ᱾ ᱡᱟᱦᱟᱸᱭ ᱫᱩᱠ ᱠᱷᱚᱱᱟᱜ ᱩᱰᱩᱠ ᱠᱚᱜᱼᱟᱭ, ᱩᱱᱤ ᱫᱚ ᱫᱩᱠᱷᱤ ᱦᱚᱲᱟᱜ ᱠᱟᱛᱷᱟᱭ ᱵᱩᱡᱷᱟᱹᱣ ᱫᱟᱲᱮᱭᱟᱜ ᱜᱮᱭᱟ᱾ ᱛᱚ ᱪᱚᱞᱚ ᱵᱚᱱ ᱠᱟᱛᱷᱟ ᱞᱮᱱ ᱜᱮ ᱚᱱᱟ ᱤᱫᱤᱭᱟᱛᱮ᱾ ᱛᱚ ᱡᱟᱦᱟᱸ ᱛᱤᱱᱟᱹᱜ ᱵᱤᱱ ᱢᱟᱛᱟᱞ, ᱵᱩᱞ ᱢᱟᱛᱟᱞ ᱛᱮᱵᱮᱞ ᱡᱟᱶᱟᱭ ᱠᱚᱴᱷᱮᱱ ᱯᱮ ᱡᱟᱶᱟᱭ ᱠᱟᱱᱟ ᱯᱮ, ᱛᱤᱥ ᱨᱮᱦᱚᱸ ᱥᱴᱨᱮᱥ ᱜᱮ ᱟᱞᱚᱯᱮ ᱦᱟᱛᱟᱣᱟ᱾ ᱢᱮᱱ ᱠᱟᱛᱷᱟ ᱦᱩᱭᱩᱜ ᱠᱟᱱᱟ, ᱱᱚᱣᱟ ᱱᱤᱡᱚᱨ ᱪᱮᱛᱟᱱ ᱨᱮ ᱵᱤᱥᱣᱟᱥ ᱡᱟᱦᱟᱸ ᱥᱮ, ᱚᱱᱟ ᱟᱢ ᱛᱤᱱᱟᱹᱜ ᱥᱴᱨᱚᱝ ᱮᱢ ᱫᱚᱦᱚᱭᱟ, ᱞᱟᱭᱤᱯᱷ ᱨᱮ ᱩᱱᱟᱹᱜ ᱢᱟᱨᱟᱝ ᱢᱟᱨᱟᱝ ᱯᱨᱚᱵᱞᱮᱢ ᱠᱷᱚᱱᱟᱜ ᱮᱢ ᱩᱰᱩᱠ ᱫᱟᱲᱮᱭᱟᱜᱼᱟ᱾ ᱡᱩᱫᱤ ᱟᱢᱟᱜ ᱪᱮᱛᱟᱱ ᱨᱮ ᱟᱢᱟᱜ ᱵᱤᱥᱣᱟᱥ ᱢᱮᱱᱟᱜᱼᱟ, ᱵᱷᱚᱨᱚᱥᱟ ᱢᱮᱱᱟᱜᱼᱟ, ᱤᱱᱟᱹ ᱠᱷᱟᱱ ᱫᱚ ᱟᱢ ᱥᱟᱶ ᱨᱮ ᱚᱠᱚᱭ ᱛᱟᱦᱮᱱ ᱵᱟᱭ ᱛᱟᱦᱮᱱ, ᱚᱠᱚᱭ ᱥᱟᱛᱷ ᱮ ᱮᱢᱟᱜ ᱢᱮ ᱵᱟᱭ ᱮᱢᱟᱦᱟᱜ ᱢᱮ, ᱚᱱᱟ ᱨᱮᱱᱟᱜ ᱪᱮᱫ ᱦᱚᱸ ᱤᱯᱷᱮᱠᱴ ᱵᱟᱭ ᱯᱟᱲᱟᱜᱼᱟ᱾ ᱟᱨ ᱢᱤᱫᱴᱟᱝ ᱠᱟᱛᱷᱟ ᱠᱚ ᱞᱟᱹᱭᱟᱠᱚ ᱡᱮ, ᱢᱟᱱᱮ ᱟᱢ ᱥᱟᱞᱟᱜ ᱡᱟᱦᱟᱸᱭ ᱡᱩᱫᱤ ᱟᱢᱤᱡ ᱦᱚᱲ, ᱢᱟᱱᱮ ᱢᱮᱨᱮᱡᱽ ᱯᱚᱨᱮ ᱫᱚ ᱦᱟᱡᱵᱮᱱᱰᱟᱜ ᱠᱮᱨᱮᱠᱴᱚᱨ ᱨᱮᱱᱟᱜ ᱦᱚᱸ ᱠᱤᱪᱷᱤ ᱪᱷᱤᱴᱟᱹ ᱫᱚ ᱠᱩᱲᱤ ᱦᱚᱯᱚᱱ ᱪᱮᱛᱟᱱ ᱨᱮᱦᱚᱸ ᱧᱩᱨᱩᱜᱼᱟ ᱟᱨ ᱠᱩᱲᱤ ᱦᱚᱯᱚᱱᱟᱜ ᱠᱮᱨᱮᱠᱴᱚᱨ ᱨᱮᱱᱟᱜ ᱠᱤᱪᱷᱩ ᱪᱷᱤᱴᱟᱹ ᱦᱚᱸ ᱠᱚᱲᱟ ᱦᱚᱯᱚᱱ ᱪᱮᱛᱟᱱ ᱨᱮ ᱧᱩᱨᱩᱜᱼᱟ᱾ ᱛᱚ ᱚᱱᱟ ᱫᱚ ᱥᱟᱹᱨᱤ ᱜᱮᱭᱟ, ᱢᱮᱱᱠᱷᱟᱱ ᱡᱩᱫᱤ ᱟᱢ, ᱢᱟᱱᱮ ᱪᱮᱫ ᱞᱮᱠᱟᱧ ᱞᱟᱹᱭᱟ, ᱢᱚᱱᱮ ᱯᱮ ᱢᱤᱫᱴᱟᱝ ᱠᱟᱹᱦᱱᱤ ᱦᱤᱥᱟᱹᱵ ᱛᱤᱧ ᱞᱟᱹᱭ ᱟᱯᱮ ᱠᱟᱱᱟ᱾ ᱢᱤᱫᱴᱟᱝ ᱦᱚᱨ ᱨᱮ, ᱢᱟᱱᱮ ᱦᱚᱨ ᱠᱚᱨᱮ ᱢᱟ ᱰᱷᱚᱰᱟ ᱠᱷᱟᱱᱟ ᱛᱟᱦᱮᱱ ᱜᱮᱭᱟ, ᱛᱚ ᱢᱤᱫᱴᱟᱝ ᱦᱚᱨ ᱨᱮ, ᱥᱚᱲᱚᱠ ᱨᱮ ᱜᱟᱰᱷᱟ ᱢᱮᱱᱟᱜᱼᱟ, ᱰᱷᱚᱰᱟ ᱢᱮᱱᱟᱜᱼᱟ᱾ ᱟᱨ ᱚᱱᱟ ᱰᱷᱚᱰᱟ ᱨᱮ ᱥᱮᱨᱢᱟ ᱡᱟᱹᱲᱤ ᱛᱮ ᱠᱤᱪᱷᱩ ᱫᱟᱜ ᱯᱮᱨᱮᱡ ᱟᱠᱟᱱᱟ᱾ ᱚᱸᱰᱮ ᱡᱩᱫᱤ ᱟᱯᱮ ᱢᱤᱫᱴᱟᱝ ᱰᱷᱮᱞᱟ ᱠᱤ ᱢᱤᱫᱴᱟᱝ ᱫᱷᱤᱨᱤ ᱯᱮ ᱪᱟᱯᱟᱫᱟ, ᱚᱱᱟ ᱰᱷᱚᱰᱟ ᱠᱷᱚᱱᱟᱜ ᱫᱚ ᱫᱟᱜ ᱫᱚ ᱪᱷᱤᱞᱠᱟᱹᱣ ᱩᱰᱩᱠᱚᱜᱼᱟ, ᱵᱟᱦᱨᱮ ᱥᱮᱱ ᱪᱷᱤᱞᱠᱟᱹᱣ ᱩᱰᱩᱠᱚᱜᱼᱟ, ᱟᱹᱰᱤ ᱰᱷᱮᱨ ᱫᱟᱜ ᱪᱷᱤᱞᱠᱟᱹᱣ ᱜᱤᱰᱤᱜᱼᱟ᱾ ᱢᱮᱱᱠᱷᱟᱱ ᱡᱩᱫᱤ ᱢᱤᱫᱴᱟᱝ ᱯᱩᱠᱷᱨᱤ ᱨᱮ ᱟᱯᱮ ᱥᱮᱱ ᱟᱛᱮ ᱢᱤᱫᱴᱟᱝ ᱰᱷᱮᱞᱟ ᱯᱮ ᱪᱟᱯᱟᱫᱟ, ᱯᱩᱠᱷᱨᱤ ᱠᱤ ᱟᱦᱟᱨ ᱡᱟᱦᱟᱸ ᱵᱚᱱ ᱢᱮᱛᱟᱜᱼᱟ, ᱢᱟᱱᱮ ᱥᱮᱬᱟ ᱧᱚᱜᱟᱜ ᱡᱟᱭᱜᱟ ᱨᱮ ᱡᱟᱦᱟᱸ ᱜᱟᱹᱦᱤᱨ ᱜᱮ ᱛᱟᱦᱮᱱᱟ, ᱰᱷᱮᱨ ᱰᱷᱮᱨ ᱫᱟᱜ ᱛᱟᱦᱮᱱᱟ, ᱚᱸᱰᱮ ᱡᱩᱫᱤ ᱯᱮ ᱪᱟᱯᱟᱫ ᱠᱷᱟᱱ ᱫᱚ ᱚᱸᱰᱮ ᱫᱚ ᱚᱱᱟ ᱫᱟᱜ ᱨᱮᱫᱚ ᱛᱚᱨᱚᱝᱜᱚ ᱜᱮ ᱥᱨᱤᱥᱴᱤᱜᱼᱟ, ᱪᱷᱤᱞᱠᱟᱹᱣ ᱛᱮ ᱵᱟᱦᱨᱮ ᱫᱚ ᱵᱟᱭ ᱩᱰᱩᱠ ᱫᱟᱲᱮᱭᱟᱜᱼᱟ᱾ ᱛᱚ ᱚᱱᱠᱟ ᱜᱮ ᱟᱵᱚᱣᱟᱜ ᱵᱮᱠᱛᱤᱛᱛᱚ ᱦᱩᱭᱩᱜ ᱠᱟᱱᱟ ᱚᱱᱟ ᱠᱷᱟᱹᱞᱤ ᱡᱟᱹᱯᱩᱫ ᱡᱟᱹᱲᱤ ᱛᱮ ᱯᱮᱨᱮᱡ ᱟᱠᱟᱱ ᱰᱷᱚᱰᱟ ᱞᱮᱠᱟ ᱥᱮ ᱚᱱᱟ ᱯᱩᱠᱷᱨᱤ ᱨᱮᱱᱟᱜ ᱫᱟᱜ ᱞᱮᱠᱟ ᱟᱯᱮ ᱫᱚ ᱵᱮᱱᱟᱣ ᱥᱟᱱᱟᱭᱮᱫ ᱯᱮᱭᱟ ᱥᱮ ᱚᱱᱟ ᱟᱦᱟᱨ ᱨᱮᱱᱟᱜ ᱫᱟᱜ ᱞᱮᱠᱟ, ᱠᱤ ᱡᱟᱦᱟᱸ ᱰᱷᱮᱞᱟᱠ ᱪᱟᱯᱟᱫ ᱜᱚᱫ ᱨᱮᱦᱚᱸ ᱤᱭᱟᱹ ᱜᱚᱫ ᱨᱮᱦᱚᱸ ᱚᱱᱟ ᱫᱚ ᱢᱤᱫ ᱜᱷᱟᱹᱲᱤᱡ ᱞᱟᱹᱜᱤᱫ ᱱᱤᱦᱟᱹᱛᱤ ᱦᱤᱞᱟᱹᱜᱼᱟ, ᱪᱷᱤᱞᱠᱟᱹᱜᱼᱟ, ᱢᱮᱱᱠᱷᱟᱱ ᱵᱟᱦᱨᱮ ᱫᱚ ᱵᱟᱭ ᱩᱰᱩᱠᱚᱜᱼᱟ᱾ ᱟᱨ ᱚᱱᱟ ᱰᱷᱚᱰᱟ ᱡᱟᱦᱟᱸ ᱡᱟᱹᱯᱩᱫ ᱡᱟᱹᱲᱤ ᱛᱮ ᱯᱮᱨᱮᱡ ᱟᱠᱟᱱᱟ, ᱚᱱᱟ ᱫᱚ ᱰᱷᱮᱞᱟᱠ ᱫᱟᱹᱨᱩᱲ ᱯᱤᱪᱷᱤ ᱚᱱᱟ ᱫᱚ ᱪᱷᱤᱞᱠᱟᱹᱣ ᱩᱰᱩᱠᱚᱜᱼᱟ ᱵᱟᱦᱨᱮ, ᱪᱮᱫᱟᱜ ᱥᱮ ᱟᱡᱟᱜ ᱯᱚᱨᱤᱥᱚᱨ ᱜᱮ ᱤᱱᱟᱹᱜ ᱢᱟᱨᱟᱝᱟ, ᱟᱡᱟᱜ ᱛᱷᱤᱝᱠᱤᱝ ᱜᱮ ᱤᱱᱟᱹᱜ ᱢᱟᱨᱟᱝᱟ᱾ ᱟᱨ ᱜᱟᱹᱰᱭᱟᱹ ᱨᱮᱱᱟᱜ ᱫᱚ ᱡᱟᱦᱟᱸ ᱛᱤᱱᱟᱹᱜ ᱢᱟᱨᱟᱝ, ᱢᱟᱱᱮ ᱚᱱᱟ ᱫᱟᱜ ᱪᱷᱤᱞᱠᱟᱹᱜᱼᱟ, ᱚᱱᱟ ᱠᱷᱚᱱᱟᱜ ᱦᱚᱸ ᱢᱟᱨᱟᱝ ᱯᱞᱮᱥ ᱨᱮ ᱫᱟᱜ ᱫᱚ ᱢᱮᱱᱟᱜᱼᱟ᱾ ᱛᱚ ᱤᱱᱟᱹᱜᱮ ᱟᱵᱚᱣᱟᱜ ᱵᱷᱤᱛᱤᱨ ᱨᱮ ᱰᱤᱯᱷᱟᱨᱮᱱᱥ᱾ ᱟᱢ ᱪᱮᱫ ᱞᱮᱠᱟᱱ ᱦᱚᱲ ᱠᱟᱱᱟᱢ, ᱟᱢᱟᱜ ᱵᱮᱠᱛᱤᱛᱛᱚ ᱪᱮᱫ ᱠᱟᱱᱟ? ᱟᱢ ᱡᱩᱫᱤ ᱱᱤᱡᱮ ᱠᱮ ᱱᱤᱡᱮᱢ ᱪᱤᱱᱦᱟᱹᱣ ᱠᱟᱱᱟ ᱠᱤ ᱤᱧ ᱫᱩᱧ ᱱᱩᱭ ᱠᱟᱱᱟ, ᱤᱧᱟᱹᱜ ᱠᱮᱯᱟᱥᱤᱴᱤ ᱱᱚᱣᱟ ᱠᱟᱱᱟ, ᱤᱧ ᱞᱟᱭᱤᱯᱷ ᱨᱮ ᱱᱚᱣᱟᱧ ᱠᱚᱨᱟᱣ ᱫᱟᱲᱮᱭᱟᱜᱼᱟ, ᱛᱚᱠᱷᱟᱱ ᱫᱚ ᱦᱚᱲᱟᱜ ᱵᱮᱠᱛᱤᱛᱛᱚ ᱥᱟᱞᱟᱜ ᱟᱢᱟᱜ ᱚᱸᱰᱮ ᱠᱚᱱᱮᱠᱥᱚᱱ ᱪᱮᱫ ᱛᱟᱦᱮᱸᱭᱮᱱᱟ? ᱪᱮᱫ ᱦᱚᱸ ᱵᱟᱝᱟ᱾ ᱟᱢᱟᱜ ᱟᱢ ᱪᱮᱛᱟᱱ ᱨᱮ ᱵᱤᱞᱤᱵᱷ ᱢᱮᱱᱟᱜ ᱛᱟᱢᱟ ᱠᱤ ᱤᱧ ᱞᱟᱭᱤᱯᱷ ᱨᱮ ᱱᱚᱣᱟᱧ ᱠᱚᱨᱟᱣ ᱫᱟᱲᱮᱭᱟᱜᱼᱟ, ᱤᱧᱟᱹᱜ ᱦᱚᱨ ᱰᱟᱦᱟᱨ ᱫᱚ ᱱᱚᱣᱟ ᱠᱟᱱᱟ, ᱤᱧ ᱫᱚ ᱱᱚᱣᱟ ᱦᱚᱨ ᱰᱟᱦᱟᱨ ᱛᱤᱧ ᱢᱚᱦᱰᱟᱜᱼᱟ, ᱤᱧ ᱞᱟᱭᱤᱯᱷ ᱨᱮ ᱱᱚᱝᱠᱟ ᱛᱟᱦᱮᱱ ᱥᱟᱱᱟᱧ ᱠᱟᱱᱟ, ᱤᱧ ᱱᱚᱝᱠᱟ ᱵᱮᱱᱟᱣ ᱥᱟᱱᱟᱧ ᱠᱟᱱᱟ᱾ ᱚᱱᱟ ᱢᱟ ᱯᱩᱨᱟᱹᱯᱩᱨᱤ ᱟᱢᱟᱜ ᱯᱟᱨᱥᱚᱱᱟᱞ ᱡᱤᱱᱤᱥ ᱠᱟᱱᱟ᱾ ᱟᱢ ᱪᱮᱫ ᱞᱮᱠᱟᱢ ᱵᱮᱱᱟᱜᱼᱟ, ᱟᱢ ᱪᱮᱫ ᱞᱮᱠᱟ ᱛᱟᱦᱮᱱ ᱥᱟᱱᱟᱭᱮᱫ ᱢᱮᱭᱟ, ᱟᱢ ᱪᱤᱞᱤᱢ ᱵᱮᱱᱟᱜᱼᱟ ᱞᱟᱭᱤᱯᱷ ᱨᱮ, ᱚᱱᱟ ᱫᱚ ᱟᱢ ᱪᱮᱛᱟᱱ ᱨᱮ ᱰᱤᱯᱮᱱᱰ ᱟᱭ᱾ ᱡᱟᱦᱟᱸ ᱞᱮᱠᱟ ᱯᱚᱨᱤᱠᱠᱷᱟ ᱠᱷᱟᱛᱟ ᱨᱮ ᱡᱷᱚᱛᱚ ᱜᱤᱫᱽᱨᱟᱹᱣᱟᱜ ᱤᱱᱰᱤᱵᱷᱤᱡᱩᱣᱟᱞ ᱢᱟᱨᱠ ᱛᱟᱦᱮᱱᱟ, ᱦᱮᱸᱥᱮ? ᱟᱹᱞᱤᱧ ᱦᱟᱥᱵᱮᱱᱰ ᱣᱟᱭᱤᱯᱷ ᱡᱩᱫᱤ ᱢᱤᱫ ᱛᱮᱦᱚᱸ ᱯᱚᱨᱤᱠᱠᱷᱟ ᱮᱢ ᱞᱤᱧ ᱫᱩᱲᱩᱵᱼᱟ, ᱤᱧᱟᱹᱜ ᱠᱷᱟᱛᱟ ᱨᱮᱱᱟᱜ ᱢᱟᱨᱠ ᱵᱷᱤᱱᱟᱹ, ᱟᱡᱟᱜ ᱠᱷᱟᱛᱟ ᱨᱮᱱᱟᱜ ᱢᱟᱨᱠ ᱵᱷᱤᱱᱟᱹᱜᱼᱟ᱾ ᱪᱮᱫᱟᱜ ᱥᱮ ᱚᱱᱟ ᱫᱚ ᱤᱱᱰᱤᱵᱷᱤᱡᱩᱣᱟᱞ ᱜᱮ ᱢᱟᱨᱠᱤᱝ ᱟᱠᱚ᱾ ᱚᱱᱠᱟ ᱜᱮ ᱞᱟᱭᱤᱯᱷ ᱨᱮᱱᱟᱜ ᱦᱚᱸ, ᱠᱮᱨᱮᱠᱴᱚᱨ ᱨᱮᱱᱟᱜ ᱦᱚᱸ ᱵᱷᱤᱱᱟᱹ ᱵᱷᱤᱱᱟᱹ ᱤᱱᱰᱤᱵᱷᱤᱡᱩᱣᱟᱞ ᱢᱟᱨᱠᱤᱝ ᱜᱮ ᱛᱟᱦᱮᱱᱟ᱾ ᱤᱧ ᱡᱟᱦᱟᱸ ᱞᱮᱠᱟᱱ ᱦᱚᱲ ᱠᱟᱹᱱᱟᱹᱧ, ᱚᱱᱟ ᱦᱤᱥᱟᱹᱵ ᱛᱮ ᱤᱧ ᱤᱧᱟᱹᱜ ᱞᱟᱭᱤᱯᱷ ᱨᱮᱱᱟᱜ ᱤᱭᱟᱹ ᱦᱚᱸ ᱱᱤᱱᱟᱹᱜ ᱱᱤᱦᱟᱹᱛᱤ ᱦᱩᱭ ᱫᱟᱲᱮᱭᱟᱜᱼᱟ ᱠᱤ ᱤᱧᱟᱹᱜ ᱡᱟᱦᱟᱸ, ᱟᱡᱟᱜ ᱚᱱᱟ᱾ ᱢᱤᱱᱥ, ᱚᱱᱟ ᱨᱮᱱᱟᱜ ᱞᱟᱹᱭ ᱨᱮᱱᱟᱜ ᱢᱟᱱᱮ ᱦᱩᱭᱩᱜ ᱠᱟᱱᱟ, ᱡᱟᱦᱟᱸ ᱞᱮᱠᱟ ᱦᱟᱥᱵᱮᱱᱰ ᱡᱩᱫᱤ ᱪᱟᱹᱠᱨᱤ ᱠᱟᱜᱼᱟᱭ, ᱣᱟᱭᱤᱯᱷᱟᱜ ᱦᱚᱸ ᱚᱱᱟᱨᱮ ᱵᱷᱟᱜᱽ ᱛᱟᱦᱮᱱᱟ᱾ ᱚᱱᱠᱟ ᱜᱮ ᱥᱤᱢᱯᱩᱞ ᱥᱟ ᱠᱟᱛᱷᱟ ᱠᱟᱱᱟ᱾ ᱤᱧᱤᱡ ᱦᱟᱥᱵᱮᱱᱰ ᱵᱩᱞᱩᱜ ᱨᱮᱦᱚᱸ ᱪᱤᱠᱟᱹᱭᱮᱱᱟ? ᱤᱧ ᱡᱩᱫᱤ ᱡᱟᱦᱟᱱᱟᱜ ᱤᱧ ᱤᱱᱠᱚᱢ ᱥᱳᱨᱥ ᱤᱧ ᱠᱚᱨᱟᱣᱮᱫᱼᱟ, ᱠᱤ ᱤᱧ ᱡᱟᱦᱟᱱᱟᱜ ᱤᱧ ᱡᱚᱵ ᱠᱮᱜᱼᱟ, ᱠᱤ ᱡᱟᱦᱟᱱᱟᱜ ᱵᱤᱧ ᱪᱤᱠᱟᱹ ᱠᱮᱜᱼᱟ, ᱚᱱᱟᱨᱮ ᱤᱧᱤᱡ ᱦᱟᱥᱵᱮᱱᱰᱟᱜ ᱦᱚᱸ ᱚᱫᱷᱤᱠᱟᱨ ᱢᱮᱱᱟᱜᱼᱟ᱾ ᱟᱨ ᱵᱩᱞᱩᱜ ᱦᱚᱲ ᱫᱚ ᱢᱚᱱᱮ ᱠᱟᱠᱚ ᱯᱮ ᱢᱤᱫᱴᱟᱝ ᱦᱩᱰᱤᱧ ᱜᱤᱫᱽᱨᱟᱹ, ᱟᱨ ᱵᱟᱝᱠᱷᱟᱱ ᱢᱤᱫᱴᱟᱝ ᱢᱟᱱᱚᱥᱤᱠᱚ ᱵᱤᱠᱟᱨ ᱟᱠᱟᱱᱟᱭ, ᱢᱤᱱᱥ ᱯᱟᱜᱚᱞ ᱟᱠᱟᱱᱟᱭ᱾ ᱡᱟᱦᱟᱸ ᱞᱮᱠᱟ ᱢᱤᱫᱴᱟᱝ ᱮᱠᱡᱟᱢᱯᱩᱞ ᱛᱚᱨ ᱛᱮ ᱡᱩᱫᱤᱧ ᱢᱮᱛᱟ ᱯᱮᱭᱟ, ᱢᱤᱫᱴᱟᱝ ᱰᱟᱠᱛᱚᱨᱤᱡ ᱦᱚᱯᱚᱱ ᱢᱤᱫᱴᱟᱝ ᱯᱟᱜᱚᱞ ᱠᱚᱭ ᱪᱤᱠᱤᱛᱥᱟ ᱵᱟᱲᱟ ᱠᱚᱣᱟ, ᱢᱟᱱᱮ ᱯᱟᱜᱽᱲᱟ ᱠᱷᱟᱱᱟ ᱨᱤᱱᱤᱡ ᱰᱟᱠᱛᱚᱨᱤᱡ ᱦᱚᱯᱚᱱ ᱢᱟᱱᱚᱥᱤᱠᱚ ᱨᱳᱜᱤ ᱡᱟᱦᱟᱸᱭ ᱱᱟᱦᱟᱜ ᱵᱮᱱᱟᱣ ᱟᱠᱟᱱᱟᱭ, ᱤᱱᱟᱹᱠᱷᱟᱱ ᱩᱱᱤ ᱰᱟᱠᱛᱚᱨ ᱢᱟ ᱨᱳᱜᱤ ᱧᱮᱞ ᱜᱮ ᱵᱟᱹᱜᱤ ᱠᱚᱣᱟᱭ, ᱪᱮᱫᱟᱜ ᱥᱮ ᱟᱡᱤᱡ ᱦᱚᱯᱚᱱ ᱢᱟ ᱯᱟᱜᱚᱞ, ᱟᱡᱤᱡ ᱦᱚᱯᱚᱱ ᱜᱮ ᱵᱟᱭ ᱴᱷᱤᱠ ᱫᱟᱲᱮᱭᱟᱭ ᱠᱟᱱᱟ, ᱟᱨ ᱪᱮᱫᱟᱜ ᱨᱳᱜᱤ ᱧᱮᱞ ᱠᱚᱣᱟᱭ? ᱚᱱᱠᱟ ᱢᱟ ᱵᱟᱝᱟ ᱥᱮ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨ ᱦᱚᱲ ᱫᱚᱠᱚ ᱨᱚᱲ ᱜᱮᱭᱟ ᱠᱚ, ᱟᱨ ᱨᱚᱲ ᱫᱚ ᱦᱚᱲᱟᱜ ᱠᱟᱹᱢᱤ ᱠᱟᱱ ᱜᱮᱭᱟ᱾ ᱛᱚ ᱤᱧ ᱟᱡᱟᱜ ᱠᱚᱢᱮᱱᱴᱥ ᱠᱚᱫᱚᱧ ᱵᱷᱟᱹᱵᱤ ᱠᱮᱫ, ᱤᱧ ᱵᱷᱟᱹᱵᱤ ᱠᱮᱫ ᱱᱚᱣᱟ ᱥᱩᱨ ᱥᱩᱯᱩᱨ ᱨᱤᱱᱤᱡ ᱦᱚᱲ ᱠᱟᱱ ᱜᱮᱭᱟ ᱱᱩᱭ ᱫᱚ, ᱦᱮᱸ ᱥᱮ᱾ ᱚᱱᱟ ᱪᱤᱠᱟᱹ ᱤᱧ ᱟᱡᱟᱜ ᱠᱞᱟᱨᱤᱴᱤ ᱞᱟᱹᱜᱤᱫ ᱤᱧ ᱱᱚᱣᱟᱧ ᱞᱟᱹᱭᱟᱭ ᱠᱟᱱᱟ ᱠᱤ ᱟᱡᱟᱜ ᱧᱩ ᱥᱟᱞᱟᱜ ᱤᱧᱟᱹᱜ ᱢᱳᱴᱤᱵᱷᱮᱥᱚᱱᱟᱞ ᱥᱯᱤᱠᱟᱨ ᱵᱮᱱᱟᱣ ᱨᱮᱱᱟᱜ ᱨᱤᱞᱮᱥᱚᱱ ᱪᱮᱫ? ᱢᱤᱫᱴᱟᱝ ᱦᱚᱲ ᱡᱟᱦᱟᱸ ᱛᱤᱱᱟᱹᱜ ᱱᱚᱰᱮ ᱵᱷᱤ ᱵᱷᱤᱭᱩᱣᱟᱨᱥ ᱤᱧ ᱨᱮᱱ ᱠᱚ ᱛᱟᱦᱮᱸ ᱠᱚᱜᱼᱟ, ᱡᱟᱦᱟᱸᱭ ᱵᱷᱤ ᱵᱷᱤᱰᱤᱭᱳ ᱠᱚ ᱧᱮᱞᱮᱫᱼᱟ ᱠᱚ, ᱤᱧ ᱡᱟᱦᱟᱸ ᱠᱟᱛᱷᱟᱧ ᱞᱟᱹᱭᱮᱫᱼᱟ, ᱟᱠᱚᱣᱟᱜ ᱞᱟᱭᱤᱯᱷ ᱨᱮ ᱤᱱᱯᱩᱴ ᱟᱠᱚ ᱵᱟᱠᱚ ᱤᱱᱯᱩᱴᱟ, ᱚᱱᱟ ᱫᱚ ᱟᱠᱚ ᱪᱮᱛᱟᱱ ᱨᱮ ᱰᱤᱯᱮᱱᱰ ᱟᱭ᱾ ᱡᱩᱫᱤ ᱟᱠᱚᱣᱟᱜ ᱥᱤᱪᱩᱭᱮᱥᱚᱱ ᱥᱟᱞᱟᱜ ᱨᱤᱞᱮᱴᱚᱜ ᱠᱟᱱᱟ ᱟᱨ ᱡᱩᱫᱤ ᱤᱧᱟᱹᱜ ᱠᱟᱛᱷᱟ ᱟᱠᱚ ᱠᱚ ᱜᱨᱚᱦᱚᱬᱟᱛᱮ ᱡᱩᱫᱤ ᱠᱤᱪᱷᱤ ᱞᱟᱵᱷ ᱦᱚᱸᱠᱚ ᱧᱟᱢᱮᱫ ᱠᱷᱟᱱ ᱫᱚ, ᱤᱱᱟᱹᱠᱷᱟᱱ ᱚᱱᱟ ᱫᱚ ᱟᱠᱚ ᱪᱮᱛᱟᱱ ᱨᱮᱜᱮ, ᱚᱱᱟ ᱫᱚ ᱟᱠᱚ ᱠᱚ ᱜᱨᱚᱦᱚᱬᱟ ᱵᱟᱠᱚ ᱜᱨᱚᱦᱚᱬᱟ, ᱟᱠᱚ ᱞᱟᱵᱷ ᱦᱚᱸᱠᱚ ᱧᱟᱢᱮᱜᱼᱟ ᱵᱟᱠᱚ ᱧᱟᱢᱮᱜᱼᱟ, ᱚᱱᱟ ᱫᱚ ᱟᱠᱚ ᱪᱮᱛᱟᱱ ᱨᱮ ᱰᱤᱯᱮᱱᱰᱟᱭ᱾ ᱱᱚᱣᱟ ᱵᱷᱤᱰᱤᱭᱳ ᱨᱮ ᱠᱳᱱᱳᱥᱤ ᱯᱨᱚᱠᱟᱨ, ᱢᱟᱱᱮ ᱤᱧ ᱡᱟᱦᱟᱸ ᱛᱤᱱᱟᱹᱜ ᱵᱷᱤᱰᱤᱭᱳᱧ ᱵᱮᱱᱟᱣᱟ, ᱠᱳᱱᱳᱥᱤ ᱯᱨᱚᱠᱟᱨ ᱵᱟᱫᱽᱫᱷᱚ ᱵᱟᱫᱷᱚᱠᱚᱛᱟ ᱵᱟᱹᱪᱩᱜ ᱟᱱᱟ ᱠᱤ ᱟᱢ ᱵᱷᱤᱭᱩ, ᱢᱟᱱᱮ ᱧᱮᱞ ᱟᱠᱟᱫ ᱟᱢ, ᱢᱟᱱᱮ ᱚᱱᱟ ᱵᱷᱤᱰᱤᱭᱳᱢ ᱧᱮᱞ ᱟᱠᱟᱫ ᱟᱢ, ᱢᱟᱱᱮ ᱫᱚ ᱚᱱᱟ ᱟᱢᱟᱜ ᱞᱟᱭᱤᱯᱷ ᱨᱮ ᱤᱱᱯᱩᱴ ᱦᱩᱭᱟᱢ ᱜᱮᱭᱟ, ᱥᱮ ᱵᱟᱝᱟ? ᱚᱱᱠᱟ ᱪᱮᱫ ᱦᱚᱸ ᱵᱟᱹᱪᱩᱜ ᱟᱱᱟ᱾ ᱡᱟᱦᱟᱸ ᱟᱵᱚ ᱰᱮᱞᱤ ᱞᱟᱭᱤᱯᱷ ᱨᱮ ᱡᱤᱵᱚᱱ ᱡᱟᱦᱟᱸ ᱛᱤᱱᱟᱹᱜ ᱟᱵᱚ ᱵᱚᱱ ᱵᱚᱭᱚᱥ ᱤᱫᱤᱜ ᱟᱵᱚᱱ, ᱢᱟᱲᱟᱝ ᱛᱮᱵᱚᱱ ᱪᱟᱞᱟᱣ ᱤᱫᱤᱜ ᱟᱵᱚᱱ, ᱟᱵᱚ ᱚᱱᱩᱵᱷᱩᱛᱤ ᱛᱟᱵᱚᱱ ᱵᱟᱲᱦᱟᱣ ᱤᱫᱤᱜᱼᱟ ᱞᱟᱭᱤᱯᱷ ᱤᱫᱤᱭᱟᱛᱮ᱾ ᱡᱚᱠᱷᱚᱱ ᱜᱤᱫᱽᱨᱟᱹ ᱵᱚᱱ ᱛᱟᱦᱮᱸ ᱠᱚᱜᱼᱟ, ᱩᱱᱟᱹᱜ ᱥᱚᱢᱚᱭ ᱢᱤᱫᱴᱟᱝ ᱛᱷᱤᱝᱠᱤᱝ ᱛᱟᱵᱚᱱ ᱛᱟᱦᱮᱱᱟ, ᱚᱱᱟ ᱵᱷᱤᱱᱟᱹ ᱞᱮᱠᱟ ᱛᱟᱦᱮᱱᱟ᱾ ᱤᱱᱟᱹ ᱠᱷᱚᱱ ᱱᱟᱥᱮ ᱵᱚᱱ ᱢᱟᱲᱟᱝ ᱞᱮᱠᱷᱟᱱ ᱫᱩᱱᱤᱭᱟᱹ ᱵᱟᱨᱮᱛᱮ ᱟᱨ ᱠᱟᱹᱴᱤᱡ ᱵᱚᱱ ᱵᱟᱲᱟᱭᱟ, ᱟᱨ ᱠᱟᱹᱡ ᱛᱷᱤᱝᱠᱤᱝ ᱛᱟᱵᱚᱱ ᱥᱮᱬᱟᱜᱼᱟ᱾ ᱛᱚ ᱡᱮᱛᱮ ᱵᱮᱲᱮ ᱢᱤᱢᱤᱫᱴᱟᱝ ᱢᱟᱱᱮ ᱯᱟᱦᱟᱪᱚ ᱵᱚᱱ ᱞᱮᱵᱮᱫ ᱤᱫᱤᱭᱟᱵᱚᱱ ᱞᱟᱭᱤᱯᱷ ᱨᱮᱱᱟᱜ, ᱢᱤᱢᱤᱫᱴᱟᱝ ᱟᱵᱚᱣᱟᱜ ᱡᱟᱦᱟᱸ ᱪᱤᱱᱛᱟᱹ ᱫᱷᱟᱨᱟ ᱛᱟᱵᱚᱱ ᱵᱚᱫᱚᱞ ᱤᱫᱤᱜᱼᱟ, ᱫᱩᱱᱤᱭᱟᱹ ᱟᱨ ᱠᱟᱹᱡ ᱵᱮᱥ ᱞᱮᱠᱟᱛᱮᱵᱚᱱ ᱪᱤᱱᱦᱟᱹᱣ ᱮᱭᱟᱵᱚᱱ᱾ ᱛᱚ ᱱᱤᱭᱟᱹ ᱜᱮ ᱦᱩᱭᱩᱜ ᱠᱟᱱᱟ ᱠᱟᱛᱷᱟ ᱫᱚ᱾ ᱛᱚ ᱡᱟᱦᱟᱸᱭ ᱢᱚᱦᱟᱥᱚᱭ ᱵᱤᱱ ᱱᱚᱣᱟ ᱠᱚᱢᱮᱱᱴ ᱮ ᱮᱢ ᱞᱮᱫ ᱛᱟᱦᱮᱱ, ᱛᱚ ᱩᱱᱤ ᱦᱚᱸ ᱥᱟᱭ ᱥᱟᱭ ᱡᱚᱦᱟᱨ, ᱪᱮᱫᱟᱜ ᱥᱮ ᱟᱡᱟᱜ ᱛᱷᱤᱝᱠᱤᱝ ᱫᱚ ᱛᱤᱱᱟᱹᱜ ᱢᱟᱨᱟᱝᱟ ᱚᱱᱟ ᱠᱚᱢᱮᱱᱴ ᱠᱷᱚᱱᱟᱜ ᱜᱮ ᱟᱡ ᱮ ᱵᱟᱰᱟᱭ ᱦᱚᱪᱚᱭᱮᱫᱼᱟ᱾ ᱟᱨ ᱱᱤᱱᱟᱹᱝ ᱢᱟ ᱤᱭᱟᱹ ᱠᱤ ᱡᱟᱦᱟᱸᱭ ᱦᱚᱲ ᱵᱤ ᱦᱩᱭ ᱠᱚᱜᱼᱟ, ᱞᱟᱭᱤᱯᱷ ᱨᱮ ᱢᱚᱛᱞᱚᱵ ᱚᱠᱚᱭ ᱦᱚᱲᱟᱜ ᱠᱟᱛᱷᱟ ᱟᱸᱡᱚᱢ ᱠᱟᱛᱷᱟ ᱵᱟᱝᱟ, ᱯᱷᱤᱨ ᱵᱷᱤ ᱤᱧ ᱠᱞᱟᱨᱤᱴᱤ ᱞᱟᱹᱜᱤᱫ ᱤᱧ ᱞᱟᱹᱭ ᱠᱮᱫᱟ, ᱪᱮᱫᱟᱜ ᱥᱮ ᱱᱤᱝᱠᱟᱹᱱᱟᱜ ᱠᱟᱛᱷᱟ ᱱᱟᱜ ᱟᱨ ᱢᱟᱲᱟᱝ ᱛᱮ ᱩᱰᱩᱠᱚᱜ ᱜᱮᱭᱟ᱾ ᱟᱨ ᱦᱟᱥᱵᱮᱱᱰ ᱢᱟ ᱧᱩᱭ ᱜᱮᱭᱟᱭ, ᱦᱮᱸ, ᱢᱟᱱᱟᱭ ᱠᱷᱟᱱ ᱛᱤᱱᱟᱹᱜ ᱫᱤᱱᱮ ᱵᱟᱹᱜᱤᱭᱟ, ᱯᱷᱤᱨᱮ ᱧᱩᱭᱟ᱾ ᱛᱚ ᱩᱱᱤ ᱵᱚᱫᱚᱞᱚᱜ ᱞᱟᱹᱜᱤᱫ ᱥᱚᱢᱚᱭ ᱞᱟᱜᱟᱜᱼᱟ᱾ ᱟᱡ ᱛᱤᱱᱟᱹᱜ ᱵᱷᱳᱨ ᱟᱡ ᱱᱤᱡᱮᱛᱮ ᱵᱟᱭ ᱵᱩᱡᱷᱟᱹᱣ ᱠᱟᱜᱼᱟ, ᱤᱱᱟᱹᱜ ᱵᱷᱳᱨ ᱫᱚ ᱛᱤᱥ ᱨᱮᱦᱚᱸ ᱵᱟᱢ ᱵᱩᱡᱷᱟᱹᱣ ᱦᱚᱪᱚ ᱫᱟᱲᱮᱭᱟᱜᱼᱟ ᱢᱤᱫᱴᱟᱝ ᱦᱚᱲ ᱫᱚ᱾ ᱛᱚ ᱛᱟᱨ ᱢᱮᱱᱛᱮ ᱡᱮ ᱤᱧ ᱛᱤ ᱡᱟᱸᱜᱟ ᱛᱚᱞ ᱟᱛᱮᱧ ᱫᱩᱲᱩᱵ ᱛᱷᱤᱨ ᱠᱚᱜᱼᱟ, ᱚᱱᱠᱟ ᱢᱟ ᱵᱟᱝᱟ᱾ ᱪᱮᱫᱟᱜ ᱥᱮ ᱤᱧ ᱡᱟᱦᱟᱸ ᱵᱮᱱᱟᱜ ᱨᱮᱱᱟᱜ ᱢᱮᱱᱟᱜ ᱛᱤᱧᱟᱹ, ᱤᱧ ᱡᱟᱦᱟᱸ ᱦᱚᱨ ᱰᱟᱦᱟᱨᱤᱧ ᱵᱟᱪᱷᱟᱣ ᱟᱠᱟᱫᱼᱟ, ᱚᱱᱟ ᱨᱮᱱᱟᱜ ᱤᱧ ᱢᱟᱲᱟᱝ ᱛᱤᱧ ᱪᱟᱞᱟᱜ ᱜᱮᱭᱟ᱾ ᱟᱨ ᱤᱱᱟᱹ ᱡᱩᱫᱤ ᱵᱟᱢ ᱠᱚᱨᱟᱣ ᱫᱟᱲᱮᱭᱟᱜᱼᱟ, ᱱᱤᱡᱮᱛᱮ ᱡᱩᱫᱤ ᱥᱮᱞᱯᱷ ᱤᱱᱰᱤᱯᱮᱱᱰᱮᱱᱴ ᱵᱟᱢ ᱵᱮᱱᱟᱣ ᱫᱟᱲᱮᱭᱟᱜᱼᱟ, ᱛᱚᱠᱷᱚᱱ ᱪᱤᱞᱤ ᱢᱳᱴᱤᱵᱷᱮᱥᱚᱱᱟᱞ ᱥᱯᱤᱠᱟᱨ ᱠᱟᱱᱟᱢ ᱟᱢ ᱫᱚ? ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫᱮᱜᱼᱟ᱾ ᱟᱨ ᱱᱚᱣᱟ ᱫᱚ ᱟᱹᱰᱤ ᱛᱮᱫ ᱜᱮ ᱯᱟᱨᱥᱚᱱᱟᱞ ᱠᱟᱛᱷᱟ ᱠᱟᱱ ᱛᱟᱦᱮᱸᱱ, ᱵᱟᱴ ᱱᱤᱛᱚᱜ ᱫᱚ ᱥᱚᱫᱚᱨ ᱮᱱᱟ᱾